ᱡᱚᱦᱟᱨ ᱜᱮ ᱜᱟᱛᱮ ᱠᱚ, ᱟᱜᱟᱨ ᱟᱯᱮᱭᱟᱜ ᱦᱚᱸ ᱨᱟᱥᱚᱱ ᱠᱟᱨᱰ ᱢᱮᱱᱟᱜᱼᱟ, ᱛᱚ ᱱᱚᱣᱟ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱪᱮᱫᱟᱜ ᱥᱮ ᱟᱴ ᱜᱟᱹᱞᱛᱤ ᱟᱜᱟᱨ ᱯᱮ ᱜᱟᱹᱞᱛᱤ ᱠᱮᱫᱟ, ᱢᱮᱱᱠᱷᱟᱱ ᱟᱯᱮᱭᱟᱜ ᱨᱟᱥᱚᱱ ᱠᱟᱨᱰ ᱵᱚᱱᱫᱚᱜᱼᱟ ᱟᱨ ᱨᱟᱥᱚᱱ ᱦᱚᱸ ᱵᱟᱯᱮ ᱧᱟᱢᱟ᱾ ᱱᱚᱝᱠᱟ ᱢᱤᱫᱴᱮᱱ ᱱᱤᱭᱩᱡᱽ ᱟᱸᱡᱚᱢᱚᱜ ᱠᱟᱱᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤ ᱵᱚᱱ ᱵᱟᱲᱟᱭᱟ, ᱟᱹᱠᱷᱤᱨ ᱪᱮᱫ ᱚᱱᱟ ᱟᱴ ᱜᱟᱹᱞᱛᱤ ᱠᱟᱱᱟ᱾ ᱥᱟᱱᱟᱢ ᱠᱷᱚᱱ ᱞᱟᱦᱟ ᱨᱮ ᱡᱟᱦᱟᱸ 1 ᱱᱚᱢᱵᱚᱨ ᱨᱮ ᱜᱟᱹᱞᱛᱤ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ e-KYC᱾ ᱟᱵᱚ ᱢᱤᱫ ᱥᱚᱢᱚᱭ ᱨᱮ ᱡᱟᱦᱟᱸ ᱠᱳᱴᱟ ᱡᱟᱦᱟᱸ ᱨᱮ ᱪᱟᱣᱞᱮ ᱵᱚᱱ ᱩᱴᱷᱟᱹᱣ ᱮᱫᱟ, ᱨᱟᱥᱚᱱ ᱡᱟᱦᱟᱸ ᱨᱮ ᱧᱟᱢᱚᱜ ᱠᱟᱱᱟ, ᱚᱸᱰᱮ ᱟᱵᱚ ᱵᱚᱱ e-KYC ᱮᱫ ᱛᱟᱦᱮᱱᱟ᱾ e-KYC ᱢᱚᱛᱞᱚᱵ ᱫᱚ ᱦᱩᱭᱩᱜ ᱠᱟᱱᱟ ᱤᱞᱮᱠᱴᱨᱚᱱᱤᱠ KYC᱾ Electronic KYC ᱫᱚ ᱪᱮᱫ ᱞᱮᱠᱟ ᱦᱩᱭᱩᱜ ᱠᱟᱱ ᱛᱟᱦᱮᱱᱟ ᱠᱤ ᱟᱫᱷᱟᱨ ᱠᱟᱨᱰ ᱞᱟᱹᱭ ᱠᱟᱛᱮᱢ ᱪᱟᱞᱟᱜᱼᱟ ᱭᱟ ᱯᱷᱤᱝᱜᱟᱨ ᱫᱟᱵᱟᱣ ᱠᱟᱛᱮ ᱱᱚᱣᱟ ᱯᱷᱤᱝᱜᱟᱨ ᱯᱨᱤᱱᱴ ᱠᱚ ᱦᱟᱛᱟᱣᱮᱫ ᱛᱟᱦᱮᱱᱟ, ᱡᱟᱦᱟᱸᱛᱮ e-KYC ᱦᱩᱭᱩᱜ ᱠᱟᱱ ᱛᱟᱦᱮᱱᱟ᱾ ᱛᱚ ᱟᱜᱟᱨ ᱱᱚᱣᱟ ᱟᱯᱮᱭᱟᱜ ᱡᱟᱦᱟᱸ ᱛᱤᱱᱟᱹᱜ ᱨᱟᱥᱚᱱ ᱠᱟᱨᱰ ᱢᱮᱱᱟᱜᱼᱟ, ᱚᱱᱟᱨᱮ ᱚᱠᱚᱭᱟᱜ ᱟᱜᱟᱨ ᱯᱩᱨᱟᱹ ᱵᱟᱹᱱᱩᱜᱼᱟ ᱡᱚᱛᱚ ᱦᱚᱲᱟᱜ, ᱢᱮᱱᱠᱷᱟᱱ ᱫᱚ ᱟᱯᱮᱭᱟᱜ ᱨᱟᱥᱚᱱ ᱠᱟᱨᱰ ᱠᱮᱱᱥᱮᱞ ᱫᱟᱲᱮᱭᱟᱜᱼᱟ, ᱟᱯᱮᱭᱟᱜ ᱨᱟᱥᱚᱱ ᱠᱟᱨᱰ ᱵᱚᱱᱫ ᱫᱟᱲᱮᱭᱟᱜᱼᱟ᱾ ᱚᱱᱟᱛᱮ ᱯᱷᱟᱴᱟᱯᱷᱟᱴ ᱡᱚᱞᱫᱤ ᱠᱷᱚᱱ ᱡᱚᱞᱫᱤ e-KYC ᱛᱟᱵᱚᱱ ᱯᱮ᱾ ᱫᱚᱥᱟᱨ ᱡᱟᱦᱟᱸ ᱜᱟᱹᱞᱛᱤ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱜᱟᱨ ᱟᱵᱚᱣᱟᱜ ᱨᱟᱥᱚᱱ ᱠᱟᱨᱰ ᱡᱟᱦᱟᱸ ᱟᱛᱳ ᱨᱮ ᱢᱮᱱᱟᱜ ᱵᱚᱱᱟ, ᱚᱸᱰᱮ ᱦᱚᱸ ᱟᱵᱚᱣᱟᱜ ᱨᱟᱥᱚᱱ ᱠᱟᱨᱰ ᱨᱮ ᱧᱩᱛᱩᱢ ᱢᱮᱱᱟᱜᱼᱟ, ᱟᱨ ᱡᱟᱦᱟᱸᱴᱟᱜ ᱢᱤᱫᱴᱮᱡ ᱮᱴᱟᱜ ᱥᱴᱮᱴ ᱨᱮᱦᱚᱸ ᱚᱸᱰᱮ ᱵᱚᱱ ᱛᱟᱦᱮᱱ ᱠᱟᱱᱟ ᱟᱨ ᱚᱸᱰᱮ ᱦᱚᱸ ᱨᱟᱥᱚᱱ ᱠᱟᱨᱰ ᱨᱮ ᱧᱩᱛᱩᱢ ᱢᱮᱱᱟᱜᱼᱟ, ᱢᱮᱱᱠᱷᱟᱱ ᱫᱚ ᱟᱵᱚᱣᱟᱜ ᱨᱟᱥᱚᱱ ᱠᱟᱨᱰ ᱠᱮᱱᱥᱮᱞᱚᱜᱼᱟ᱾ ᱟᱨ ᱱᱚᱝᱠᱟ ᱜᱟᱹᱞᱛᱤ ᱫᱚ ᱟᱞᱚᱯᱮ ᱜᱟᱹᱞᱛᱤ ᱛᱟᱵᱚᱱᱟ᱾ ᱱᱮᱛᱟᱨ ᱟᱭᱢᱟ ᱜᱟᱱ ᱟᱵᱚ ᱥᱟᱱᱛᱷᱟᱞ ᱟᱛᱳ ᱫᱤᱥᱚᱢ ᱠᱷᱚᱱ ᱵᱟᱦᱨᱮ ᱪᱟᱞᱟᱣ ᱠᱟᱛᱮ ᱚᱸᱰᱮ ᱦᱚᱸ ᱨᱟᱥᱚᱱ ᱩᱴᱷᱟᱹᱣ ᱵᱚᱱ ᱫᱷᱩᱨᱟᱹᱜ ᱠᱟᱱᱟ, ᱟᱨ ᱱᱚᱣᱟ ᱟᱛᱳ ᱨᱮᱱᱟᱜ ᱨᱟᱥᱚᱱ ᱠᱟᱨᱰ ᱟᱵᱚ ᱠᱮᱱᱥᱮᱞᱚᱜ ᱛᱟᱵᱚᱱᱟ᱾ ᱟᱨ ᱢᱤᱫᱴᱮᱡ ᱨᱟᱥᱚᱱ ᱠᱟᱨᱰ ᱫᱚ ᱵᱟᱝ, ᱵᱟᱱᱟᱨ ᱠᱮ ᱵᱟᱱᱟᱨ ᱨᱟᱥᱚᱱ ᱠᱟᱨᱰ ᱠᱮᱱᱥᱮᱞᱚᱜ ᱛᱟᱵᱚᱱᱟ᱾ ᱚᱱᱟᱛᱮ ᱡᱟᱦᱟᱸ ᱛᱤᱱᱟᱹᱜ ᱜᱮ ᱥᱟᱱᱛᱷᱟᱞ ᱟᱹᱫᱤᱵᱟᱹᱥᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱥᱟᱵᱫᱷᱟᱱ ᱯᱮ ᱛᱟᱦᱮᱱ ᱛᱟᱵᱚᱱᱟ ᱟᱨ ᱱᱚᱝᱠᱟᱱᱟᱜ ᱜᱟᱹᱞᱛᱤ ᱟᱞᱚᱯᱮ ᱜᱟᱹᱞᱛᱤ ᱛᱟᱵᱚᱱᱟ᱾ ᱛᱤᱥᱨᱟ ᱡᱟᱦᱟᱸ ᱜᱟᱹᱞᱛᱤ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱠᱤ ᱠᱩᱪ ᱢᱟᱹᱦᱱᱟᱹ ᱟᱢ ᱨᱟᱥᱚᱱ ᱮᱢ ᱩᱴᱷᱟᱹᱣ ᱠᱮᱫᱟ, ᱨᱟᱥᱚᱱ ᱩᱴᱷᱟᱹᱣ ᱠᱟᱛᱮ ᱵᱟᱫ ᱠᱩᱪ ᱢᱟᱹᱦᱱᱟᱹ ᱮᱠ ᱟᱫᱷ ᱢᱟᱹᱦᱱᱟᱹᱢ ᱩᱴᱷᱟᱹᱣ ᱠᱮᱫᱟ ᱟᱨ ᱩᱥᱠᱮ ᱵᱟᱫ ᱨᱟᱥᱚᱱ ᱩᱴᱷᱟᱹᱣ ᱜᱮ ᱵᱟᱢ ᱩᱴᱷᱟᱹᱣ ᱮᱫᱟ᱾ ᱛᱚ ᱱᱚᱝᱠᱟ ᱨᱮᱫᱚ ᱩᱱᱤ ᱡᱟᱦᱟᱸᱭ ᱨᱟᱥᱚᱱ ᱠᱟᱨᱰ ᱡᱟᱦᱟᱸ PDS ᱵᱤᱵᱷᱟᱜᱤᱭᱟᱹ ᱡᱟᱦᱟᱸ ᱚᱫᱷᱤᱠᱟᱨᱤ ᱢᱮᱱᱟᱜ ᱠᱚ, ᱩᱱᱠᱩ ᱠᱚ ᱵᱩᱡᱷᱟᱹᱣᱟ ᱠᱤ ᱟᱢ ᱫᱚ ᱥᱟᱭᱮᱫ ᱱᱚᱣᱟ ᱨᱮᱱ ᱯᱟᱛᱨ ᱫᱚ ᱵᱟᱝ ᱠᱟᱱᱟ, ᱟᱢ ᱫᱚ ᱥᱟᱭᱮᱫ ᱱᱚᱣᱟ ᱨᱮᱱᱟᱜ ᱡᱟᱹᱨᱩᱨᱟᱛ ᱫᱚ ᱵᱟᱹᱱᱩᱜ ᱛᱟᱢᱟ᱾ ᱟᱨ ᱚᱱᱟᱛᱮ ᱟᱢᱟᱜ ᱡᱟᱦᱟᱸ ᱨᱟᱥᱚᱱ ᱠᱟᱨᱰ ᱢᱮᱱᱟᱜᱼᱟ, ᱨᱟᱥᱚᱱ ᱠᱟᱨᱰ ᱟᱢᱟᱜ ᱠᱮᱱᱥᱮᱞᱚᱜᱼᱟ ᱟᱨ ᱪᱮᱫ ᱦᱚᱸ ᱨᱟᱥᱚᱱ ᱠᱟᱨᱰ ᱠᱷᱚᱱ ᱨᱤᱞᱮᱴᱮᱰ ᱟᱢ ᱫᱚ PDS ᱵᱤᱵᱷᱟᱜᱽ ᱠᱷᱚᱱ ᱫᱚ ᱪᱮᱫ ᱦᱚᱸ ᱵᱟᱢ ᱧᱟᱢᱟ, ᱪᱟᱦᱮ ᱚᱱᱟ ᱫᱚ ᱟᱢᱟᱜ ᱪᱟᱣᱞᱮ ᱦᱩᱭᱮᱱ, ᱜᱮᱦᱩᱢ ᱦᱩᱭᱮᱱ, ᱫᱟᱞ ᱪᱤᱱᱤ, ᱡᱟᱦᱟᱱᱟᱜ ᱜᱮ, ᱵᱩᱞᱩᱝ ᱣᱟᱜᱮᱨᱟ, ᱪᱮᱫ ᱜᱮ ᱵᱟᱢ ᱧᱟᱢᱟ, ᱢᱚᱛᱞᱚᱵ ᱟᱢᱟᱜ ᱨᱟᱥᱚᱱ ᱠᱟᱨᱰ ᱜᱮ ᱠᱮᱱᱥᱮᱞᱚᱜ ᱛᱟᱢᱟ᱾ ᱟᱨ ᱪੌᱛᱷᱟ ᱡᱟᱦᱟᱸ ᱜᱟᱹᱞᱛᱤ ᱦᱩᱭᱩᱜ ᱠᱟᱱᱟ, ᱚᱱᱟ ᱫᱚ ᱱᱚᱣᱟ ᱠᱤ ᱢᱤᱫᱴᱮᱡ ᱦᱚᱲᱟᱜ ᱜᱮ ᱵᱟᱨᱭᱟ ᱨᱟᱥᱚᱱ ᱠᱟᱨᱰ ᱨᱮ ᱧᱩᱛᱩᱢ ᱢᱮᱱᱟᱜᱼᱟ᱾ ᱢᱮᱱ ᱫᱟᱲᱮᱭᱟᱜᱼᱟ ᱵᱚᱱ ᱭᱟ ᱛᱚ ᱵᱟᱨ ᱡᱟᱭᱜᱟ ᱨᱮᱱᱟᱜ ᱨᱟᱥᱚᱱ ᱠᱟᱨᱰ ᱨᱮ ᱩᱱᱤᱭᱟᱜ ᱧᱩᱛᱩᱢ ᱢᱮᱱᱟᱜᱼᱟ᱾ ᱛᱚ ᱱᱚᱝᱠᱟᱱ ᱥᱛᱷᱤᱛᱤ ᱨᱮᱫᱚ ᱟᱜᱟᱨ ᱡᱟᱸᱪ ᱨᱮ ᱱᱚᱣᱟ ᱪᱤᱡᱽ ᱯᱟᱛᱟ ᱪᱟᱞᱟᱣᱱᱟ, ᱢᱮᱱᱠᱷᱟᱱ ᱫᱚ ᱵᱟᱱᱟᱨ ᱨᱟᱥᱚᱱ ᱠᱟᱨᱰ ᱠᱮᱱᱥᱮᱞᱚᱜᱼᱟ᱾ ᱢᱟᱱ ᱞᱮᱛᱮ ᱦᱮᱸ ᱠᱤ ᱡᱟᱦᱟᱸᱭ ᱠᱩᱲᱤ ᱜᱤᱫᱽᱨᱟᱹᱣᱟᱜ ᱵᱟᱯᱞᱟ ᱦᱩᱭᱱᱟ ᱟᱨ ᱩᱱᱤ ᱫᱚ ᱞᱟᱦᱟ ᱟᱡ ᱟᱠᱚ ᱚᱲᱟᱜ ᱨᱮ ᱛᱟᱦᱮᱸ ᱞᱮᱱᱟ, ᱚᱸᱰᱮᱭᱟᱜ ᱨᱟᱥᱚᱱ ᱠᱟᱨᱰ ᱨᱮ ᱩᱱᱤᱭᱟᱜ ᱧᱩᱛᱩᱢ ᱛᱟᱦᱮᱸ ᱞᱮᱱ ᱛᱟᱭᱟ᱾ ᱟᱨ ᱡᱟᱶᱟᱭ ᱚᱲᱟᱜ ᱮ ᱪᱟᱞᱟᱣ ᱮᱱᱟ, ᱚᱸᱰᱮ ᱦᱚᱸ ᱩᱱᱤ ᱨᱟᱥᱚᱱ ᱠᱟᱨᱰ ᱨᱮ ᱧᱩᱛᱩᱢ ᱠᱚ ᱨᱟᱠᱟᱵ ᱟᱠᱟᱫ ᱛᱟᱭᱟ᱾ ᱛᱚ ᱵᱟᱨ ᱡᱟᱭᱜᱟ ᱨᱮ ᱧᱩᱛᱩᱢ ᱦᱩᱭᱮᱱ ᱛᱟᱭᱟ, ᱟᱜᱟᱨ ᱵᱟᱠᱚ ᱠᱟᱴᱟᱣ ᱟᱠᱟᱫ ᱛᱟᱭᱟ, ᱢᱮᱱᱠᱷᱟᱱ ᱱᱚᱝᱠᱟ ᱡᱟᱭᱜᱟ ᱨᱮ ᱛᱚ ᱵᱟᱱᱟ ᱦᱚᱲᱟᱜ ᱨᱟᱥᱚᱱ ᱠᱟᱨᱰ ᱠᱮᱱᱥᱮᱞ ᱫᱟᱲᱮᱭᱟᱜᱼᱟ ᱟᱨ ᱫᱩᱵᱟᱨᱟ ᱠᱟᱵᱷᱤ ᱨᱟᱥᱚᱱ ᱠᱟᱨᱰ ᱚᱱᱟ ᱧᱩᱛᱩᱢ ᱛᱮ ᱛᱤᱥ ᱦᱚᱸ ᱵᱟᱵᱚᱱ ᱟᱯᱞᱟᱭ ᱫᱟᱲᱮᱭᱟᱜᱼᱟ᱾ ᱛᱚ ᱚᱱᱟᱛᱮ ᱥᱟᱵᱫᱷᱟᱱ ᱵᱚᱱ ᱛᱟᱦᱮᱱ ᱪᱟᱹᱦᱤ, ᱱᱚᱣᱟ ᱠᱚ ᱪᱤᱡᱽ ᱜᱟᱹᱞᱛᱤ ᱵᱟᱝ ᱦᱩᱭᱩᱜ ᱪᱟᱹᱦᱤ᱾ ᱟᱨ ᱱᱚᱣᱟ ᱠᱚ ᱜᱟᱹᱞᱛᱤ ᱦᱩᱭᱱᱟ ᱢᱮᱱᱠᱷᱟᱱ ᱢᱤᱫ ᱫᱷᱟᱣ ᱛᱚ ᱥᱟᱱᱟᱢᱟᱜ ᱪᱤᱡᱽ ᱪᱟᱵᱟᱜᱼᱟ᱾ ᱪᱮᱫᱟᱜ ᱥᱮ ᱯᱟᱸᱪᱣᱟ ᱱᱚᱢᱵᱚᱨ ᱨᱮᱱᱟᱜ ᱡᱟᱦᱟᱸ ᱜᱟᱹᱞᱛᱤ ᱟᱵᱚ ᱠᱷᱚᱱ ᱦᱩᱭ ᱫᱟᱲᱮᱭᱟᱜᱼᱟ, ᱚᱱᱟ ᱪᱮᱫ ᱠᱟᱱᱟ? ᱫᱮᱞᱟ ᱵᱚᱱ ᱵᱟᱲᱟᱭᱟ᱾ ᱛᱚ ᱯᱟᱸᱪᱣᱟ ᱱᱚᱢᱵᱚᱨ ᱫᱚ ᱱᱚᱣᱟ ᱜᱟᱹᱞᱛᱤ ᱦᱩᱭ ᱫᱟᱲᱮᱭᱟᱜᱼᱟ ᱠᱤ ᱠᱟᱵᱷᱤ ᱠᱟᱵᱷᱟᱨ ᱚᱱᱠᱟ ᱡᱟᱸᱪ ᱠᱚ ᱦᱤᱡᱩᱜ ᱠᱟᱱ ᱛᱟᱦᱮᱱᱟ ᱟᱨ ᱡᱟᱸᱪ ᱨᱮ ᱟᱵᱚ ᱠᱚ ᱧᱟᱢ ᱠᱮᱫ ᱵᱚᱱᱟ ᱠᱤ ᱟᱵᱚ ᱫᱚ ᱚᱱᱟ ᱞᱟᱭᱚᱠ ᱵᱟᱹᱱᱩᱜ ᱵᱚᱱᱟ᱾ ᱟᱵᱚ ᱚᱲᱟᱜ ᱨᱮ ᱯᱷᱳᱨ ᱦᱩᱭᱞᱟᱨ ᱢᱮᱱᱟᱜᱼᱟ, ᱟᱵᱚᱣᱟᱜ ᱚᱲᱟᱜ ᱫᱩᱣᱟᱹᱨ ᱟᱹᱰᱤ ᱢᱚᱡᱽ ᱥᱩᱠᱷᱤ ᱥᱟᱢᱯᱟᱱ ᱢᱮᱱᱟᱜ ᱵᱚᱱᱟ, ᱟᱵᱚ ᱫᱚ ᱚᱱᱟ ᱞᱟᱭᱚᱠ ᱵᱟᱹᱱᱩᱜ ᱵᱚᱱᱟ ᱡᱟᱦᱟᱸᱛᱮ ᱯᱷᱨᱤ ᱟᱱᱟᱡᱽ ᱵᱚᱱ ᱦᱟᱛᱟᱣ ᱮᱫᱟ᱾ ᱛᱚ ᱱᱚᱝᱠᱟᱱ ᱥᱛᱷᱤᱛᱤ ᱨᱮ ᱡᱟᱦᱟᱸ ᱚᱱᱟ ᱨᱟᱥᱚᱱ ᱠᱟᱨᱰ ᱨᱮᱱᱟᱜ ᱱᱟᱢᱵᱟᱨ ᱦᱮᱱᱟᱜ, ᱚᱱᱟ ᱵᱞᱚᱠ ᱫᱟᱲᱮᱭᱟᱜᱼᱟ᱾ ᱟᱨ ᱨᱟᱥᱚᱱ ᱠᱟᱨᱰ ᱨᱮ ᱡᱟᱦᱟᱸ ᱱᱮᱛᱟᱨ ᱯᱷᱤᱝᱜᱟᱨ ᱛᱮ, ᱟᱫᱷᱟᱨ ᱠᱟᱨᱰ ᱛᱮ ᱟᱵᱚ ᱵᱚᱱ ᱩᱰᱩᱠ ᱫᱟ, ᱡᱮᱞᱮᱠᱟ ᱟᱫᱷᱟᱨ ᱠᱟᱨᱰ ᱛᱮ ᱯᱚᱭᱥᱟ ᱵᱚᱱ ᱩᱰᱩᱠ ᱫᱟ, ᱚᱱᱠᱟ ᱜᱮ ᱠᱳᱴᱟ ᱨᱮ ᱪᱟᱞᱟᱣ ᱠᱟᱛᱮ ᱟᱫᱷᱟᱨ ᱠᱟᱨᱰ ᱛᱮᱜᱮ ᱚᱛᱷᱮᱱᱴᱤᱠᱮᱥᱚᱱ ᱦᱩᱭᱩᱜ ᱠᱟᱱᱟ᱾ ᱛᱚ ᱚᱸᱰᱮ ᱱᱚᱣᱟ ᱦᱩᱭ ᱜᱮ ᱵᱟᱝ ᱦᱩᱭᱩᱜᱼᱟ ᱟᱨ ᱚᱱᱟ ᱨᱟᱥᱚᱱ ᱠᱟᱨᱰ ᱟᱢᱟᱜ ᱵᱞᱚᱠ ᱮ ᱞᱟᱹᱭᱟ᱾ ᱛᱚ ᱱᱚᱝᱠᱟᱱ ᱥᱛᱷᱤᱛᱤ ᱨᱮ ᱦᱩᱭ ᱫᱟᱲᱮᱭᱟᱜ ᱜᱮᱭᱟ᱾ ᱛᱚ ᱚᱱᱟᱛᱮ ᱵᱟᱧᱪᱟᱣ ᱛᱟᱦᱮᱱ ᱛᱟᱵᱚᱱ ᱯᱮ, ᱯᱷᱨᱤ ᱪᱟᱣᱞᱮ ᱪᱟᱠᱠᱟᱨ ᱨᱮ ᱟᱯᱱᱟᱨᱟᱜ ᱡᱟᱦᱟᱸ ᱤᱭᱟᱹ ᱢᱮᱱᱟᱜᱼᱟ, ᱨᱮᱠᱚᱨᱰ ᱢᱮᱱᱟᱜᱼᱟ, ᱚᱱᱟ ᱟᱞᱚᱯᱮ ᱵᱟᱹᱲᱤᱡ ᱛᱟᱵᱚᱱᱟ᱾ ᱱᱮᱛᱟᱨ ᱫᱚ AI ᱨᱮᱱᱟᱜ ᱡᱟᱢᱟᱱᱟ ᱠᱟᱱᱟ, ᱟᱨᱴᱤᱯᱷᱤᱥᱤᱭᱟᱞ ᱤᱱᱴᱮᱞᱤᱡᱮᱱᱥ᱾ ᱱᱮᱛᱟᱨ ᱫᱚ ᱦᱚᱲ ᱫᱚ ᱵᱟᱹᱱᱩᱜ ᱠᱚᱣᱟ, ᱡᱟᱫᱟ ᱠᱩᱪ ᱣᱟᱨᱠ ᱡᱟᱦᱟᱸ ᱚᱱᱞᱟᱭᱤᱱ ᱦᱩᱭᱩᱜ ᱠᱟᱱᱟ, ᱚᱱᱟ ᱫᱚ AI ᱠᱟᱹᱢᱤᱭᱮᱫᱟᱭ᱾ ᱢᱚᱛᱞᱚᱵ AI ᱫᱚ ᱦᱟᱨ ᱮᱠ ᱪᱤᱡᱽ ᱮ ᱵᱩᱡᱷᱟᱹᱣ ᱫᱟᱲᱮᱭᱟᱜᱼᱟ, ᱦᱟᱨ ᱮᱠ ᱪᱤᱡᱽ ᱮ ᱵᱟᱲᱟᱭ ᱫᱟᱲᱮᱭᱟᱜᱼᱟ᱾ ᱟᱨ ᱢᱤᱫᱴᱮᱡ ᱰᱮᱴᱟ ᱢᱤᱥᱢᱮᱪ, ᱱᱚᱣᱟ ᱦᱚᱸ ᱩᱱᱤ ᱵᱟᱲᱟᱭ ᱫᱟᱲᱮᱭᱟᱜᱼᱟ ᱟᱨ ᱵᱚᱦᱚᱛ ᱡᱚᱞᱫᱤ ᱟᱵᱚᱭ ᱥᱟᱵ ᱦᱚᱪᱚ ᱵᱚᱱᱟ᱾ ᱚᱱᱟᱛᱮ ᱱᱚᱝᱠᱟ ᱟᱞᱚᱯᱮ ᱠᱟᱹᱢᱤ ᱛᱟᱵᱚᱱᱟ᱾ ᱨᱟᱥᱚᱱ ᱠᱟᱨᱰ ᱨᱮ ᱡᱟᱦᱟᱸ ᱜᱟᱹᱞᱛᱤ ᱞᱤᱥᱴ ᱨᱮ ᱡᱟᱦᱟᱸ 6 ᱱᱚᱢᱵᱚᱨ ᱨᱮ ᱦᱤᱡᱩᱜ ᱠᱟᱱ ᱛᱟᱵᱚᱱᱟ, ᱚᱱᱟ ᱫᱚ ᱱᱚᱣᱟ ᱦᱩᱭᱩᱜ ᱠᱟᱱᱟ᱾ ᱠᱟᱵᱷᱤ ᱠᱟᱵᱷᱟᱨ ᱱᱚᱝᱠᱟ ᱦᱩᱭᱩᱜ ᱠᱟᱱᱟ ᱠᱤ ᱚᱲᱟᱜ ᱨᱮᱱ ᱡᱟᱦᱟᱸ ᱥᱚᱫᱚᱥᱥᱚ ᱢᱮᱱᱟᱜ ᱠᱚ, ᱩᱱᱠᱩᱣᱟᱜ ᱢᱚᱛᱞᱚᱵ ᱩᱱᱠᱩ ᱫᱚᱠᱚ ᱜᱚᱡᱚᱜ ᱠᱟᱱᱟ, ᱱᱚᱣᱟ ᱫᱷᱩᱲᱤ ᱫᱷᱟᱹᱨᱛᱤ ᱠᱷᱚᱱ ᱠᱚ ᱪᱟᱞᱟᱜ ᱠᱟᱱᱟ᱾ ᱞᱮᱠᱤᱱ ᱟᱵᱚ ᱫᱚ ᱪᱮᱫ ᱵᱚᱱ ᱪᱤᱠᱟᱹᱭᱮᱫᱟ? ᱩᱱᱠᱩᱣᱟᱜ ᱧᱩᱛᱩᱢ ᱦᱚᱸ ᱵᱟᱵᱚᱱ ᱚᱪᱚᱜ ᱮᱫ ᱛᱟᱠᱚᱣᱟ᱾ ᱩᱱᱠᱩᱣᱟᱜ ᱧᱩᱛᱩᱢ ᱦᱚᱸ ᱛᱟᱦᱮᱱ ᱠᱟᱱ ᱜᱮᱭᱟ ᱟᱨ ᱩᱱᱠᱩ ᱧᱩᱛᱩᱢ ᱛᱮ ᱟᱵᱚ ᱪᱮᱫ ᱵᱚᱱ ᱪᱤᱠᱟᱹᱭᱮᱫᱟ? ᱟᱵᱚ ᱦᱚᱸ ᱨᱟᱥᱚᱱ ᱵᱚᱱ ᱩᱴᱷᱟᱹᱣ ᱮᱫᱟ᱾ ᱞᱮᱠᱤᱱ ᱡᱟᱵ ᱥᱟᱞ ᱨᱮ ᱵᱷᱮᱨᱤᱯᱷᱤᱠᱮᱥᱚᱱ ᱦᱩᱭᱩᱜ ᱠᱟᱱᱟ, ᱵᱷᱮᱨᱤᱯᱷᱤᱠᱮᱥᱚᱱ ᱴᱟᱭᱤᱢ ᱨᱮ ᱱᱚᱣᱟ ᱯᱟᱛᱟ ᱪᱟᱞᱟᱜ ᱠᱟᱱᱟ ᱠᱤ ᱩᱱᱤᱭᱟᱜ ᱡᱟᱦᱟᱸ e-KYC ᱞᱟᱹᱜᱤᱫ ᱚᱸᱰᱮ ᱠᱚ ᱦᱚᱦᱚ ᱵᱚᱱ ᱠᱟᱱᱟ, ᱛᱚ ᱩᱱ ᱥᱚᱢᱚᱭ ᱯᱟᱛᱟ ᱪᱟᱞᱟᱜ ᱠᱟᱱᱟ ᱩᱱᱤ ᱦᱚᱲ ᱜᱮ ᱵᱟᱹᱱᱩᱭᱟ, ᱩᱱᱤ ᱦᱚᱲ ᱜᱮ ᱵᱟᱭ e-KYC ᱞᱮᱫᱟ᱾ ᱛᱚ ᱱᱚᱝᱠᱟᱱ ᱴᱟᱭᱤᱢ ᱨᱮᱫᱚ ᱡᱟᱦᱟᱸ ᱨᱟᱥᱚᱱ ᱠᱟᱨᱰ ᱟᱵᱚ ᱵᱚᱱ ᱧᱟᱢ ᱮᱫᱟ, ᱚᱱᱟ ᱨᱟᱥᱚᱱ ᱠᱟᱨᱰ ᱨᱮᱱᱟᱜ ᱡᱟᱦᱟᱸ ᱱᱟᱢᱵᱟᱨ ᱛᱟᱦᱮᱱ ᱠᱟᱱᱟ, ᱚᱴᱳᱢᱮᱴᱤᱠ ᱡᱟᱦᱟᱸ PDS ᱵᱤᱵᱷᱟᱜᱽ ᱢᱮᱱᱟᱜᱼᱟ, ᱚᱸᱰᱮ ᱠᱷᱚᱱ ᱟᱵᱚᱣᱟᱜ ᱵᱞᱚᱠᱚᱜ ᱛᱟᱵᱚᱱᱟ ᱟᱨ ᱫᱩᱵᱟᱨᱟ ᱟᱵᱚ ᱠᱳᱭ ᱵᱷᱤ ᱨᱟᱥᱚᱱ ᱠᱟᱨᱰ ᱵᱟᱵᱚᱱ ᱵᱮᱱᱟᱣ ᱫᱟᱲᱮᱭᱟᱜᱼᱟ᱾ ᱪᱟᱦᱮ ᱚᱱᱟ ᱫᱚ ᱞᱟᱞ ᱨᱟᱥᱚᱱ ᱠᱟᱨᱰ, ᱯᱤᱞᱟ ᱨᱟᱥᱚᱱ ᱠᱟᱨᱰ ᱭᱟ ᱦᱟᱨᱟ ᱨᱟᱥᱚᱱ ᱠᱟᱨᱰ, ᱠᱳᱭ ᱵᱷᱤ ᱵᱤᱵᱷᱟᱜᱽ PDS ᱠᱷᱚᱱ ᱫᱚ ᱟᱵᱚ ᱱᱚᱝᱠᱟ ᱯᱷᱨᱤ ᱛᱮ ᱪᱟᱣᱞᱮ ᱵᱟᱵᱚᱱ ᱦᱟᱛᱟᱣ ᱫᱟᱲᱮᱭᱟᱜᱼᱟ᱾ ᱚᱱᱟᱛᱮ ᱥᱟᱵᱫᱷᱟᱱ ᱯᱮ ᱛᱟᱦᱮᱱ ᱛᱟᱵᱚᱱᱟ᱾ ᱨᱟᱥᱚᱱ ᱠᱟᱨᱰ ᱨᱮᱱᱟᱜ ᱞᱤᱥᱴ ᱨᱮ ᱡᱟᱦᱟᱸ ᱜᱟᱹᱞᱛᱤ, ᱞᱤᱥᱴ ᱨᱮ 7ᱣᱟᱜ ᱱᱚᱢᱵᱚᱨ ᱨᱮ ᱡᱟᱦᱟᱸ ᱜᱟᱹᱞᱛᱤ ᱫᱟᱲᱮᱭᱟᱜᱼᱟ ᱵᱚᱱ, ᱚᱱᱟ ᱫᱚ ᱱᱚᱣᱟ ᱦᱩᱭᱩᱜ ᱠᱟᱱᱟ, ᱥᱮ ᱦᱟᱨᱮᱠ ᱤᱱᱥᱟᱱ ᱠᱚ ᱱᱚᱣᱟ ᱢᱤᱥᱴᱮᱠ ᱦᱩᱭ ᱫᱟᱲᱮᱭᱟᱜᱼᱟ᱾ ᱫᱮᱞᱟ ᱵᱚᱱ ᱵᱟᱲᱟᱭᱟ᱾ ᱥᱟᱱᱟᱢ ᱠᱷᱚᱱ ᱞᱟᱦᱟᱨᱮ ᱠᱟᱵᱷᱤ ᱠᱟᱵᱷᱟᱨ ᱡᱟᱦᱟᱸ PDS ᱵᱤᱵᱷᱟᱜᱽ ᱢᱮᱱᱟᱜ ᱠᱚᱣᱟ, ᱡᱟᱦᱟᱸ ᱫᱚ ᱩᱱᱠᱩ ᱡᱟᱸᱪ ᱞᱟᱹᱜᱤᱫ ᱠᱟᱵᱷᱤ ᱠᱟᱵᱷᱟᱨ ᱟᱵᱚᱣᱟᱜ ᱚᱲᱟᱜ ᱠᱚ ᱦᱤᱡᱩᱜ ᱛᱟᱦᱮᱱᱟ᱾ ᱛᱚ ᱠᱟᱵᱷᱤ ᱠᱟᱵᱷᱟᱨ ᱟᱵᱚ ᱚᱲᱟᱜ ᱠᱚ ᱦᱤᱡᱩᱜᱼᱟ ᱟᱨ ᱟᱥᱯᱟᱥ ᱨᱮ ᱦᱚᱲ ᱠᱚ ᱠᱩᱞᱤ ᱠᱚᱣᱟ ᱠᱤ ᱱᱩᱠᱩ ᱫᱚ ᱵᱟᱹᱱᱩᱜ ᱠᱚᱣᱟ, ᱛᱚ ᱠᱚ ᱢᱮᱱᱟ ᱠᱤ ᱱᱩᱠᱩ ᱫᱚ ᱮᱴᱟᱜ ᱨᱮᱠᱚ ᱥᱤᱯᱷᱴ ᱪᱩᱠᱟᱹᱣ ᱠᱟᱱᱟ, ᱭᱟ ᱛᱚ ᱟᱭᱢᱟ ᱫᱤᱱ ᱠᱷᱚᱱ ᱚᱲᱟᱜ ᱵᱚᱱᱫ ᱜᱮᱛᱟ ᱠᱚᱣᱟ, ᱟᱞᱮ ᱵᱟᱞᱮ ᱵᱟᱲᱟᱭᱟ᱾ ᱛᱚ ᱱᱚᱝᱠᱟᱱ ᱴᱟᱭᱤᱢ ᱨᱮ ᱡᱟᱦᱟᱸ ᱩᱱᱠᱩ ᱚᱫᱷᱤᱠᱟᱨᱤ ᱠᱚ ᱢᱮᱱᱟ, ᱩᱱᱠᱩ ᱫᱚ ᱟᱭᱢᱟ ᱫᱤᱱ ᱠᱷᱚᱱ ᱚᱲᱟᱜ ᱨᱮ ᱵᱟᱹᱱᱩᱜ ᱠᱚᱣᱟ, ᱦᱳ ᱥᱟᱠᱛᱟ ᱦᱟᱭ ᱱᱩᱠᱩ ᱫᱚ ᱮᱴᱟᱜ ᱡᱟᱭᱜᱟ ᱨᱮᱠᱚ ᱥᱤᱯᱷᱴ ᱮᱱᱟ, ᱭᱟ ᱛᱚ ᱱᱩᱠᱩ ᱫᱚ ᱱᱚᱣᱟ ᱨᱮᱱᱟᱜ ᱞᱟᱵᱷ ᱩᱴᱷᱟᱹᱣ ᱵᱟᱠᱚ ᱢᱮᱱᱫᱟ, ᱡᱟᱦᱟᱸ ᱣᱟᱡᱟᱛᱮ ᱱᱤᱛᱚᱜ ᱫᱚ ᱱᱩᱠᱩ ᱱᱚᱣᱟ ᱨᱟᱥᱚᱱ ᱠᱟᱨᱰ ᱠᱷᱚᱱ ᱭᱟ ᱨᱟᱥᱚᱱ ᱠᱟᱨᱰ ᱨᱮᱱᱟᱜ ᱡᱟᱦᱟᱸ ᱞᱤᱥᱴ ᱛᱟᱦᱮᱱ ᱠᱟᱱᱟ, ᱚᱱᱟ ᱠᱷᱚᱱ ᱱᱩᱠᱩᱣᱟᱜ ᱨᱟᱥᱚᱱ ᱠᱟᱨᱰ ᱵᱞᱚᱠ ᱠᱟᱛᱮ ᱯᱩᱨᱟᱹ ᱨᱟᱥᱚᱱ ᱠᱟᱨᱰ ᱜᱮ ᱵᱚᱱᱫᱚᱜ ᱪᱟᱹᱦᱤ᱾ ᱛᱚ ᱱᱚᱝᱠᱟ ᱢᱤᱫᱴᱮᱡ ᱜᱟᱹᱞᱛᱤ ᱟᱵᱚ ᱥᱟᱶᱛᱮ ᱦᱩᱭ ᱫᱟᱲᱮᱭᱟᱜᱼᱟ, ᱡᱟᱦᱟᱸ ᱫᱚ ᱟᱜᱟᱨ ᱟᱯᱮ ᱮᱴᱟᱜ ᱡᱟᱭᱜᱟ ᱨᱮ ᱯᱮ ᱥᱤᱯᱷᱴ ᱮᱱᱟ, ᱢᱮᱱᱠᱷᱟᱱ ᱚᱸᱰᱮ ᱜᱮ ᱨᱟᱥᱚᱱ ᱠᱟᱨᱰ ᱪᱟᱹᱞᱩᱭ ᱛᱟᱵᱚᱱ ᱯᱮ, ᱟᱨ ᱵᱟᱝᱠᱷᱟᱱ ᱢᱟᱹᱦᱱᱟᱹ ᱢᱟᱹᱦᱱᱟᱹ ᱨᱟᱥᱚᱱ ᱩᱴᱷᱟᱹᱣ ᱛᱟᱵᱚᱱ ᱯᱮ᱾ ᱟᱨ ᱠᱟᱵᱷᱤ ᱠᱟᱵᱷᱟᱨ ᱵᱤᱵᱷᱟᱜᱽ ᱡᱟᱸᱪ ᱠᱷᱚᱡᱚᱜ, ᱩᱱᱨᱮ ᱟᱥᱯᱟᱥ ᱨᱮ ᱦᱚᱲ ᱞᱟᱹᱭ ᱠᱚᱯᱮ ᱠᱤ ᱵᱟᱝ, ᱞᱟᱹᱭ ᱠᱚᱯᱮ ᱠᱤ ᱱᱩᱠᱩ ᱫᱚ ᱦᱟᱱᱛᱮ ᱥᱮ ᱱᱟᱛᱮ ᱠᱚ ᱪᱟᱞᱟᱣ ᱟᱠᱟᱱᱟ᱾ ᱛᱚ ᱱᱚᱝᱠᱟᱛᱮ ᱟᱵᱚ ᱵᱚᱱ ᱵᱟᱧᱪᱟᱣ ᱫᱟᱲᱮᱭᱟᱜᱼᱟ᱾ ᱨᱟᱥᱚᱱ ᱠᱟᱨᱰ ᱨᱮᱱᱟᱜ ᱡᱟᱦᱟᱸ ᱜᱟᱹᱞᱛᱤ ᱨᱮᱱᱟᱜ ᱞᱤᱥᱴ ᱨᱮ ᱱᱤᱛᱚᱜ ᱫᱚ 8ᱣᱟ ᱱᱚᱢᱵᱚᱨ ᱨᱮ ᱢᱮᱱᱟᱜ ᱵᱚᱱᱟ, ᱟᱨ ᱱᱚᱣᱟ ᱫᱚ ᱦᱩᱭᱩᱜ ᱠᱟᱱᱟ ᱟᱵᱚᱣᱟᱜ ᱜᱟᱹᱞᱛᱤ ᱫᱚ ᱵᱟᱝ᱾ ᱢᱚᱛᱞᱚᱵ ᱟᱢ ᱫᱚ ᱪᱮᱫ ᱦᱚᱸ ᱵᱟᱢ ᱜᱟᱹᱞᱛᱤ ᱟᱠᱟᱫ, ᱞᱮᱠᱤᱱ ᱟᱢᱟᱜ ᱨᱟᱥᱚᱱ ᱠᱟᱨᱰ ᱵᱚᱱᱫᱚᱜ ᱛᱟᱢᱟ, ᱟᱢᱟᱜ ᱨᱟᱥᱚᱱ ᱠᱟᱨᱰ ᱱᱟᱢᱵᱟᱨ ᱵᱞᱚᱠᱚᱜ ᱛᱟᱢᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱥᱟᱨᱵᱷᱟᱨ ᱰᱮᱴᱟ ᱨᱮᱱᱟᱜ ᱯᱨᱚᱵᱞᱮᱢ᱾ ᱠᱟᱵᱷᱤ ᱠᱟᱵᱷᱟᱨ ᱡᱟᱦᱟᱸ ᱱᱚᱣᱟ ᱥᱟᱨᱵᱷᱟᱨ ᱛᱮ ᱪᱟᱞᱟᱜ ᱠᱟᱱᱟ, ᱱᱮᱛᱟᱨ ᱟᱯᱮ ᱡᱚᱛᱚ ᱦᱚᱲ ᱯᱮ ᱵᱟᱲᱟᱭ ᱜᱮᱭᱟ, ᱚᱱᱞᱟᱭᱤᱱ ᱟᱵᱚ ᱪᱮᱫ ᱵᱚᱱ ᱩᱴᱷᱟᱹᱣ ᱮᱫᱟ, ᱨᱟᱥᱚᱱ ᱵᱚᱱ ᱩᱴᱷᱟᱹᱣ ᱮᱫᱟ᱾ ᱛᱚ ᱩᱱ ᱥᱚᱢᱚᱭ ᱨᱮ ᱠᱟᱵᱷᱤ ᱠᱟᱵᱷᱟᱨ ᱦᱩᱭ ᱫᱟᱲᱮᱭᱟᱜᱼᱟ ᱥᱟᱨᱵᱷᱟᱨ ᱰᱟᱣᱩᱱ ᱠᱤ ᱣᱟᱡᱟ ᱛᱮ ᱭᱟ ᱥᱟᱨᱵᱷᱟᱨ ᱠᱨᱮᱥ ᱠᱤ ᱣᱟᱡᱟ ᱛᱮ, ᱟᱭᱢᱟ ᱞᱮᱠᱟᱱᱟᱜ ᱢᱟᱭᱜᱨᱮᱱ ᱠᱤ ᱣᱟᱡᱟ ᱛᱮ ᱱᱚᱝᱠᱟ ᱦᱩᱭ ᱫᱟᱲᱮᱭᱟᱜᱼᱟ, ᱡᱟᱦᱟᱸ ᱣᱟᱡᱟ ᱛᱮ ᱟᱵᱚᱣᱟᱜ ᱡᱟᱦᱟᱸ ᱧᱩᱛᱩᱢ ᱢᱮᱱᱟᱜᱼᱟ ᱚᱱᱟ ᱚᱪᱚᱜ ᱫᱟᱲᱮᱭᱟᱜᱼᱟ᱾ ᱞᱮᱠᱤᱱ ᱱᱚᱣᱟ ᱨᱮᱫᱚ ᱢᱤᱫᱴᱮᱡ ᱮᱰᱵᱷᱟᱱᱴᱮᱡᱽ ᱢᱮᱱᱟᱜᱼᱟ, ᱟᱨ ᱚᱱᱟ ᱮᱰᱵᱷᱟᱱᱴᱮᱡᱽ ᱫᱚ ᱦᱩᱭᱩᱜ ᱠᱟᱱᱟ ᱠᱤ ᱟᱜᱟᱨ ᱱᱚᱝᱠᱟ ᱡᱟᱦᱟᱸᱭ ᱥᱟᱶᱛᱮ ᱦᱩᱭ ᱠᱟᱱᱟ, ᱢᱮᱱᱠᱷᱟᱱ ᱱᱮᱛᱟᱨ ᱡᱮᱭᱥᱮ ᱠᱤᱧ ᱞᱟᱹᱭ ᱠᱮᱫᱟ, ᱱᱮᱛᱟᱨ ᱫᱚ ᱟᱨᱴᱤᱯᱷᱤᱥᱤᱭᱟᱞ ᱤᱱᱴᱮᱞᱤᱡᱮᱱᱥ ᱨᱮᱱᱟᱜ ᱡᱟᱢᱟᱱᱟ ᱠᱟᱱᱟ᱾ ᱟᱨ ᱱᱚᱣᱟ ᱴᱟᱭᱤᱢ ᱨᱮ ᱟᱵᱚ ᱵᱚᱱ ᱵᱟᱲᱟᱭ ᱫᱟᱲᱮᱭᱟᱜᱼᱟ ᱠᱤ ᱟᱹᱠᱷᱤᱨ ᱱᱩᱭ ᱪᱮᱫ ᱞᱟᱹᱜᱤᱫ ᱛᱮ ᱱᱚᱣᱟ ᱨᱟᱥᱚᱱ ᱠᱟᱨᱰ ᱠᱷᱚᱱ ᱧᱩᱛᱩᱢ ᱠᱟᱴᱟᱣ ᱠᱟᱱ ᱛᱟᱭᱟ, ᱟᱨ ᱫᱩᱵᱟᱨᱟ ᱱᱩᱭᱟᱜ ᱵᱟᱱᱟᱜ ᱛᱟᱭᱟ ᱥᱮ ᱵᱟᱝ ᱵᱟᱱᱟᱜ ᱛᱟᱭᱟ᱾ ᱞᱮᱠᱤᱱ ᱱᱚᱣᱟ ᱡᱟᱦᱟᱸ 8ᱣᱟ ᱱᱚᱢᱵᱚᱨ ᱨᱮ ᱡᱟᱦᱟᱸ ᱜᱟᱹᱞᱛᱤ ᱦᱩᱭᱩᱜ ᱠᱟᱱᱟ, ᱱᱚᱣᱟ ᱫᱚ ᱥᱟᱨᱵᱷᱟᱨ ᱠᱮ ᱛᱷᱨᱩ ᱜᱟᱹᱞᱛᱤ ᱦᱩᱭᱩᱜ ᱠᱟᱱᱟ, ᱚᱯᱷᱤᱥᱤᱭᱟᱞ ᱢᱤᱥᱴᱮᱠ ᱦᱩᱭᱩᱜ ᱠᱟᱱᱟ, ᱱᱚᱣᱟ ᱫᱚ ᱥᱩᱫᱷᱨᱟᱹᱜ ᱜᱮᱭᱟ᱾ ᱱᱚᱣᱟ ᱫᱚ ᱟᱵᱚ ᱵᱚᱱ ᱥᱩᱫᱷᱟᱹᱨ ᱫᱟᱲᱮᱭᱟᱜ ᱜᱮᱭᱟ, ᱟᱨ ᱢᱤᱫᱴᱮᱡ ᱟᱯᱞᱤᱠᱮᱥᱚᱱ ᱠᱮ ᱛᱷᱨᱩ ᱟᱵᱚ ᱱᱚᱣᱟ ᱵᱚᱱ ᱥᱩᱫᱷᱟᱹᱨ ᱫᱟᱲᱮᱭᱟᱜᱼᱟ, ᱟᱨ ᱵᱚᱦᱚᱛ ᱟᱪᱪᱷᱟ ᱛᱮ ᱟᱨᱦᱚᱸ ᱫᱩᱵᱟᱨᱟ ᱡᱟᱦᱟᱸᱴᱟᱜ ᱠᱟᱨᱰ ᱛᱟᱦᱮᱱ ᱛᱟᱵᱚᱱᱟ, ᱠᱟᱨᱰ ᱣᱟᱯᱟᱥ ᱦᱩᱭᱩᱜ ᱛᱟᱵᱚᱱᱟ ᱚᱱᱟ ᱱᱟᱢᱵᱟᱨ, ᱟᱨ ᱟᱨᱦᱚᱸ ᱫᱩᱵᱟᱨᱟ ᱨᱟᱥᱚᱱ ᱟᱵᱚ ᱵᱚᱱ ᱧᱟᱢᱟ ᱵᱚᱦᱚᱛ ᱟᱥᱟᱱ ᱛᱟᱹᱨᱤᱠᱟ ᱛᱮ᱾ ᱛᱚ ᱱᱚᱜᱼᱚᱭ ᱱᱚᱣᱟ ᱜᱟᱹᱞᱛᱤ ᱡᱟᱦᱟᱸ ᱢᱮᱱᱟᱜᱼᱟ ᱱᱤᱛᱚᱜ, ᱡᱟᱦᱟᱸ ᱡᱚᱛᱚ ᱦᱚᱲᱤᱧ ᱞᱟᱹᱭᱟᱫ ᱵᱚᱱᱟ, ᱱᱚᱣᱟ ᱜᱟᱹᱞᱛᱤ ᱠᱟᱱᱟ, ᱱᱚᱣᱟ ᱫᱷᱮᱭᱟᱱ ᱨᱮ ᱫᱚᱦᱚᱭ ᱛᱟᱵᱚᱱ ᱯᱮ᱾ ᱪᱮᱫᱟᱜ ᱥᱮ ᱱᱮᱛᱟᱨᱟᱜ ᱡᱟᱢᱟᱱᱟ ᱫᱚ ᱟᱨᱴᱤᱯᱷᱤᱥᱤᱭᱟᱞ ᱤᱱᱴᱮᱞᱤᱡᱮᱱᱥ ᱨᱮᱱᱟᱜ ᱡᱟᱢᱟᱱᱟ ᱠᱟᱱᱟ᱾ ᱞᱟᱦᱟ ᱫᱚ ᱢᱤᱢᱤᱫ ᱜᱚᱴᱮᱡ ᱦᱚᱲ ᱠᱚ ᱛᱟᱦᱮᱱ ᱠᱟᱱ ᱛᱟᱦᱮᱱᱟ, ᱢᱤᱢᱤᱫ ᱜᱚᱴᱮᱡ ᱪᱤᱡᱽ ᱦᱚᱲ ᱠᱚ ᱧᱮᱞᱮᱫ ᱛᱟᱦᱮᱱᱟ ᱟᱨ ᱠᱚ ᱩᱱᱠᱩ ᱠᱚ ᱵᱷᱮᱨᱤᱯᱷᱤᱠᱮᱥᱚᱱ ᱮᱫ ᱛᱟᱦᱮᱱᱟ᱾ ᱞᱮᱠᱤᱱ ᱱᱤᱛᱚᱜ ᱫᱚ ᱥᱟᱨᱵᱷᱟᱨ ᱨᱮ ᱥᱟᱱᱟᱢ ᱪᱤᱡᱽ ᱟᱯᱞᱳᱰᱮᱰ ᱢᱮᱱᱟᱜᱼᱟ, ᱦᱟᱨ ᱮᱠ ᱪᱤᱡᱽ ᱥᱟᱨᱵᱷᱟᱨ ᱠᱮ ᱛᱷᱨᱩ ᱠᱟᱢ ᱦᱩᱭᱩᱜ ᱠᱟᱱᱟ᱾ ᱵᱚᱦᱩᱛ ᱟᱥᱟᱱᱤ ᱛᱟᱹᱨᱤᱠᱮ ᱛᱮ ᱰᱤᱴᱮᱠᱥᱚᱱ ᱦᱩᱭᱩᱜ ᱛᱟᱦᱮᱱᱟ, ᱵᱚᱦᱩᱛ ᱟᱥᱟᱱ ᱛᱟᱹᱨᱤᱠᱮ ᱛᱮ ᱟᱵᱚ ᱠᱚ ᱪᱮᱠ ᱛᱟᱵᱚᱱ ᱛᱟᱦᱮᱱᱟ, ᱡᱟᱦᱟᱸ ᱣᱟᱡᱟ ᱛᱮ ᱟᱵᱚ ᱱᱚᱣᱟ ᱠᱚ ᱯᱨᱩᱯᱷ ᱫᱟᱲᱮᱭᱟᱵᱚᱱᱟ ᱠᱤ ᱱᱩᱭ ᱫᱚ ᱢᱤᱫᱴᱮᱡ ᱨᱚᱝ ᱤᱱᱥᱟᱱ ᱠᱟᱱᱟᱭ, ᱨᱚᱝ ᱯᱟᱨᱥᱚᱱ ᱠᱟᱱᱟᱭ᱾ ᱛᱚ ᱚᱱᱟᱛᱮ ᱱᱤᱛᱚᱜ ᱫᱚ ᱱᱚᱝᱠᱟ ᱚᱠᱚᱭ ᱪᱟᱞᱟᱠᱤ ᱨᱮᱭᱟᱜ ᱠᱟᱢ ᱫᱚ ᱟᱞᱚᱯᱮ ᱠᱟᱹᱢᱤ ᱛᱟᱵᱚᱱᱟ᱾ ᱡᱚ ᱵᱷᱤ ᱪᱤᱡᱽ ᱢᱮᱱᱟᱜᱼᱟ ᱚᱛᱷᱮᱱᱴᱤᱠ ᱮᱱᱰ ᱨᱤᱭᱮᱞᱤᱴᱤ ᱛᱟᱦᱮᱱ ᱪᱟᱦᱤ, ᱵᱟᱠᱤ ᱠᱳᱭ ᱵᱷᱤ ᱯᱨᱚᱵᱞᱮᱢ ᱟᱵᱚ ᱴᱷᱮᱡ ᱵᱟᱝ ᱦᱤᱡᱩᱜᱼᱟ᱾ ᱱᱤᱛᱚᱜ ᱡᱮᱥᱮ ᱟᱯᱮ ᱡᱚᱛᱚ ᱯᱮ ᱵᱟᱲᱟᱭ ᱜᱮᱭᱟ, ᱦᱟᱨ ᱮᱠ ᱪᱤᱡᱽ ᱚᱱᱞᱟᱭᱤᱱ ᱦᱩᱭ ᱪᱩᱠᱟᱹᱣ ᱠᱟᱱᱟ ᱟᱨ ᱚᱱᱞᱟᱭᱤᱱ ᱨᱮ ᱮᱲᱮ ᱫᱚ ᱟᱹᱰᱤ ᱢᱩᱥᱠᱤᱞ ᱠᱟᱱᱟ᱾ ᱠᱟᱵᱷᱤ ᱠᱟᱵᱷᱟᱨ ᱱᱚᱝᱠᱟ ᱦᱩᱭᱩᱜ ᱛᱟᱦᱮᱱᱟ ᱠᱤ ᱟᱵᱚᱣᱟᱜ ᱡᱟᱦᱟᱸ ᱨᱟᱥᱚᱱ ᱠᱟᱨᱰ ᱦᱮᱱᱟᱜᱼᱟ ᱟᱨ ᱡᱟᱦᱟᱸ ᱟᱵᱚᱣᱟᱜ ᱰᱚᱠᱩᱢᱮᱱᱴᱥ ᱢᱮᱱᱟᱜᱼᱟ, ᱡᱟᱦᱟᱸ ᱫᱚ ᱵᱷᱟᱨᱚᱛ ᱥᱚᱨᱠᱟᱨ ᱟᱵᱚ ᱚᱛᱷᱚᱨᱤᱴᱤ ᱮᱢ ᱠᱟᱜ ᱵᱚᱱᱟ, ᱮᱞᱟᱣ ᱠᱟᱜ ᱵᱚᱱᱟᱭ ᱠᱤ ᱟᱯᱮ ᱱᱚᱣᱟ ᱱᱚᱣᱟ ᱪᱤᱡᱽ ᱯᱮ ᱵᱮᱱᱟᱣ ᱫᱟᱲᱮᱭᱟᱜᱼᱟ᱾ ᱡᱮᱭᱥᱮ ᱠᱤ ᱟᱵᱚᱣᱟᱜ ᱡᱷᱟᱲᱠᱷᱚᱸᱰ ᱨᱮ ᱥᱮ ᱟᱵᱚᱣᱟᱜ ᱵᱷᱟᱨᱚᱛ ᱨᱮ ᱠᱳᱭ ᱵᱷᱤ ᱠᱟᱨᱰ ᱟᱯᱱᱟᱨᱟᱜ ᱢᱚᱱ ᱢᱚᱨᱡᱤ ᱛᱮ ᱟᱢ ᱵᱟᱢ ᱵᱮᱱᱟᱣ ᱫᱟᱲᱮᱭᱟᱜᱼᱟ᱾ ᱱᱟ ᱛᱚ ᱨᱟᱥᱚᱱ ᱠᱟᱨᱰ ᱮᱢ ᱵᱮᱱᱟᱣ ᱫᱟᱲᱮᱭᱟᱜᱼᱟ, ᱱᱟ ᱛᱚ ᱟᱫᱷᱟᱨ ᱠᱟᱨᱰ, ᱵᱷᱳᱴᱟᱨ ᱠᱟᱨᱰ ᱟᱨ ᱱᱟ ᱯᱮᱱ ᱠᱟᱨᱰ ᱮᱢ ᱵᱮᱱᱟᱣ ᱫᱟᱲᱮᱭᱟᱜᱼᱟ᱾ ᱱᱚᱣᱟ ᱫᱚ ᱥᱤᱨᱯ ᱟᱨ ᱥᱤᱨᱯ ᱵᱷᱟᱨᱚᱛ ᱥᱚᱨᱠᱟᱨ ᱡᱟᱵ ᱠᱳᱭ ᱵᱤᱵᱷᱟᱜᱽ ᱚᱛᱷᱚᱨᱤᱴᱤ ᱮᱢᱟᱣ ᱠᱚ ᱠᱟᱱᱟ ᱟᱨ ᱩᱱᱠᱩ ᱟᱵᱚᱣᱟᱜ ᱡᱟᱦᱟᱸ ᱛᱤᱱᱟᱹᱜ ᱯᱟᱵᱽᱞᱤᱠ ᱵᱷᱟᱨᱚᱛᱵᱟᱥᱤ ᱢᱮᱱᱟᱜ ᱠᱚᱣᱟ, ᱡᱷᱟᱲᱠᱷᱚᱸᱰᱵᱟᱥᱤ ᱢᱮᱱᱟᱜ ᱠᱚᱣᱟ, ᱩᱱᱠᱩᱣᱟᱜ ᱮ ᱵᱮᱱᱟᱣ ᱮᱫᱟ᱾ ᱛᱚ ᱱᱚᱣᱟ ᱨᱮ ᱠᱟᱵᱷᱤ ᱠᱟᱵᱷᱟᱨ ᱟᱵᱚᱣᱟᱜ ᱧᱩᱛᱩᱢ ᱥᱯᱮᱞᱤᱝ ᱢᱤᱥᱴᱮᱠ ᱛᱟᱦᱮᱱ ᱛᱟᱦᱮᱱᱟ, ᱥᱯᱮᱞᱤᱝ ᱢᱤᱥᱴᱮᱠ ᱠᱟᱵᱷᱤ ᱠᱟᱵᱷᱟᱨ ᱦᱩᱭᱩᱜ ᱛᱟᱦᱮᱱᱟ ᱟᱨ ᱚᱱᱟ ᱥᱯᱮᱞᱤᱝ ᱢᱤᱥᱴᱮᱠ ᱠᱤ ᱣᱟᱡᱟ ᱛᱮᱜᱮ ᱠᱟᱵᱷᱤ ᱠᱟᱵᱷᱟᱨ ᱟᱵᱚᱣᱟᱜ ᱨᱟᱥᱚᱱ ᱠᱟᱨᱰ ᱠᱷᱚᱱ ᱯᱩᱨᱟᱹ ᱠᱮ ᱯᱩᱨᱟᱹ ᱧᱩᱛᱩᱢ ᱚᱪᱚᱜ ᱛᱟᱦᱮᱱᱟ᱾ ᱛᱚ ᱱᱚᱜᱼᱚᱭ ᱱᱚᱣᱟ ᱜᱟᱹᱞᱛᱤ ᱫᱚ ᱟᱹᱰᱤ ᱤᱢᱯᱚᱨᱴᱮᱱᱴ ᱜᱟᱹᱞᱛᱤ ᱛᱟᱦᱮᱸ ᱞᱮᱱᱟ, ᱡᱟᱦᱟᱸ ᱫᱚ ᱟᱵᱚ ᱠᱷᱚᱱ ᱥᱟᱛᱴᱤ ᱜᱟᱹᱞᱛᱤ ᱦᱩᱭ ᱫᱟᱲᱮᱭᱟᱜᱼᱟ ᱟᱨ ᱵᱤᱵᱷᱟᱜᱽ ᱫᱚ ᱢᱤᱫᱴᱮᱡ ᱜᱟᱹᱞᱛᱤ ᱫᱟᱲᱮᱭᱟᱜᱼᱟ᱾ ᱛᱚ ᱢᱤᱫᱴᱮᱡ ᱜᱟᱹᱞᱛᱤ ᱟᱭᱟᱜ ᱫᱚᱭ ᱥᱩᱫᱷᱟᱨ ᱫᱟᱲᱮᱭᱟᱜ ᱜᱮᱭᱟ, ᱞᱮᱠᱤᱱ ᱟᱵᱚ ᱡᱟᱦᱟᱸ ᱵᱚᱱ ᱜᱟᱹᱞᱛᱤᱭᱟ ᱚᱱᱟ ᱫᱚ ᱵᱤᱵᱷᱟᱜᱽ ᱛᱤᱥ ᱦᱚᱸ ᱵᱟᱭ ᱥᱩᱫᱷᱟᱹᱨᱟ᱾ ᱛᱚ ᱱᱚᱜᱼᱚᱭ ᱱᱚᱣᱟ ᱡᱟᱫᱟ ᱤᱢᱯᱚᱨᱴᱮᱱᱴ ᱢᱮᱱᱟᱜᱼᱟ ᱟᱨ ᱱᱚᱣᱟ ᱵᱟᱲᱟᱭ ᱛᱟᱵᱚᱱ ᱯᱮ᱾ ᱵᱟᱠᱤ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾